ᱠᱟᱛᱷᱟᱧ ᱵᱷᱟᱭᱨᱟᱞ ᱮᱱᱟ᱾ ᱤᱧ ᱞᱟᱹᱭᱟᱢ ᱠᱟᱹᱱᱟᱹᱧ, ᱡᱮᱴᱩᱠᱩ ᱵᱷᱟᱞᱮ ᱵᱷᱟᱞᱮᱧ ᱵᱩᱡᱷᱟᱹᱣᱮᱫ ᱯᱮᱭᱟ, ᱯᱷᱟᱞᱛᱩ ᱥᱩᱨ ᱥᱩᱯᱩᱨ ᱦᱚᱲ ᱠᱟᱱᱟ ᱯᱮ᱾ ᱦᱮᱱᱟᱜ, ᱟᱢ ᱱᱚᱣᱟ ᱮᱱᱥᱟᱨ ᱠᱚᱨᱟᱣ ᱢᱮ ᱱᱤᱛᱚᱜ᱾ ᱚᱸᱰᱮ ᱟᱜᱮ ᱤᱭᱟᱹ ᱫᱩᱲᱩᱵ ᱠᱚᱢ᱾ ᱚᱸᱰᱮ ᱟᱜᱮ ᱤᱭᱟᱹ ᱫᱩᱲᱩᱵ ᱠᱚᱢ᱾ ᱫᱩᱲᱩᱵ ᱫᱚ ᱵᱟᱝ᱾ ᱩᱱᱤ ᱪᱟᱞᱟᱣ ᱠᱟᱛᱮ ᱟᱢᱟᱜ ᱡᱟᱦᱟᱸ ᱠᱚ ᱚᱞᱟ ᱨᱮ ᱰᱟᱸᱰᱟ ᱡᱮ, ᱰᱟᱸᱰᱟ ᱡᱮ, ᱰᱟᱸᱰᱟ ᱡᱮ, ᱡᱤᱵᱚᱱ ᱰᱟᱸᱰᱟ᱾ ᱚᱸᱰᱮ ᱟᱜᱮ ᱤᱭᱟᱹ ᱫᱩᱲᱩᱵ ᱠᱚᱢ᱾ ᱫᱩᱲᱩᱵ ᱫᱚ ᱵᱟᱝ᱾ ᱩᱱᱤ ᱪᱟᱞᱟᱣ ᱠᱟᱛᱮ ᱟᱢᱟᱜ ᱡᱟᱦᱟᱸ ᱠᱚ ᱚᱞᱟ ᱨᱮ ᱰᱟᱸᱰᱟ ᱡᱮ, ᱰᱟᱸᱰᱟ ᱡᱮ, ᱰᱟᱸᱰᱟ ᱡᱮ, ᱡᱤᱵᱚᱱ ᱰᱟᱸᱰᱟ ᱡᱮ, ᱡᱤᱵᱚᱱ ᱰᱟᱸᱰᱟ ᱡᱮ, ᱡᱤᱵᱚᱱ ᱰᱟᱸᱰᱟ ᱡᱮ᱾ ᱛᱟᱵᱮᱨ ᱠᱟᱛᱮ ᱫᱟᱹᱲ ᱤᱫᱤᱭᱟ᱾ ᱪᱮᱫ ᱫᱤᱠᱠᱚᱛ ᱨᱮ? ᱛᱟᱵᱮᱨ ᱠᱟᱛᱮ ᱫᱟᱹᱲ ᱤᱫᱤᱭᱟ᱾ ᱪᱮᱫ ᱫᱤᱠᱠᱚᱛ ᱨᱮ? ᱚᱱᱠᱟᱱᱟᱜ ᱡᱟᱭᱜᱟ ᱨᱮ ᱠᱟᱹᱴᱤᱡ ᱫᱚᱠᱚ ᱠᱚᱨᱟᱣ ᱚᱱᱠᱟᱱᱟᱜ ᱡᱟᱭᱜᱟ ᱨᱮ ᱠᱟᱹᱴᱤᱡ ᱫᱚᱠᱚ ᱠᱚᱨᱟᱣ᱾ ᱛᱮᱦᱮᱧ ᱱᱚᱣᱟ ᱠᱩᱥᱵᱟᱠᱲᱟ ᱥᱤᱛᱟᱹᱱ ᱴᱟᱺᱰᱤ ᱨᱮ ᱛᱮᱦᱮᱧ ᱥᱮᱸᱜᱮᱞ ᱚᱵᱷᱤᱡᱟᱱ ᱨᱮᱱ ᱠᱚᱨᱢᱤ ᱠᱚᱧ ᱧᱟᱢ ᱟᱠᱟᱫ ᱠᱚ ᱛᱟᱵᱚᱱᱟ᱾ ᱱᱩᱠᱩ ᱴᱷᱮᱱ ᱱᱚᱣᱟ ᱥᱮᱸᱫᱽᱨᱟ ᱤᱫᱤ ᱠᱟᱛᱮᱫ ᱥᱮ ᱱᱚᱣᱟ ᱪᱮᱫ ᱠᱚ ᱦᱟᱹᱴᱤᱧ ᱵᱟᱠᱷᱨᱟ ᱛᱮ ᱛᱮᱦᱮᱧ ᱪᱮᱫ ᱠᱚ ᱥᱟᱲᱟ ᱠᱚ ᱧᱟᱢ ᱠᱮᱫᱟ, ᱚᱱᱟ ᱛᱮᱦᱮᱧ ᱥᱮᱸᱜᱮᱞ ᱚᱵᱷᱤᱡᱟᱱ ᱨᱮᱱ ᱴᱤ.ᱮ. ᱨᱮᱱ ᱥᱚᱵᱷᱟᱯᱚᱛᱤ ᱱᱤᱠᱷᱤᱞ ᱢᱩᱨᱢᱩ ᱴᱷᱮᱱ ᱵᱚᱱ ᱠᱩᱞᱤ ᱡᱚᱝ ᱞᱮᱜᱮ᱾ ᱡᱚᱦᱟᱨ ᱜᱮ ᱜᱚᱢᱠᱮ, ᱟᱹᱞᱤᱧ ᱜᱮ ᱚᱸᱫᱟ ᱵᱞᱚᱠ ᱴᱨᱟᱭᱵᱮᱞ ᱮᱢᱯᱞᱚᱭᱤ ᱮᱥᱳᱥᱤᱭᱮᱥᱚᱱ ᱨᱮᱱ ᱥᱚᱵᱷᱟᱯᱚᱛᱤ ᱠᱟᱱᱟᱞᱤᱧ᱾ ᱛᱤᱦᱤᱧ ᱟᱞᱮ ᱱᱚᱣᱟ ᱠᱩᱥᱴᱟᱲ ᱥᱮᱸᱫᱽᱨᱟ ᱴᱟᱺᱰᱤ ᱨᱮ ᱥᱮᱴᱮᱨ ᱠᱟᱛᱮ ᱥᱮᱸᱫᱽᱨᱟ ᱞᱤᱭᱮ ᱠᱟᱹᱴᱤᱡ ᱜᱟᱞᱚᱪ ᱟᱠᱷᱲᱟ ᱦᱚᱸᱞᱮ ᱟᱸᱡᱚᱢ ᱠᱮᱜᱼᱟ᱾ ᱟᱨ ᱚᱱᱟ ᱥᱟᱶ ᱥᱟᱶᱛᱮ ᱟᱹᱫᱤᱵᱟᱹᱥᱤ ᱠᱚ ᱡᱟᱛᱮ ᱠᱚ ᱥᱚᱪᱮᱛᱚᱱᱚᱜ ᱢᱟ, ᱚᱱᱟ ᱞᱟᱹᱜᱤᱫ ᱟᱞᱮ ᱢᱤᱫ ᱯᱨᱚᱪᱟᱨ ᱯᱚᱛᱨᱚ ᱦᱚᱸᱞᱮ ᱵᱤᱛᱚᱨᱚᱱ ᱠᱮᱜᱼᱟ᱾ ᱱᱚᱣᱟ ᱯᱨᱚᱪᱟᱨ ᱯᱚᱛᱨᱚ ᱨᱮ ᱟᱞᱮᱭᱟᱜ ᱚᱞ ᱢᱮᱱᱟᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱱᱚᱣᱟ ᱠᱟᱨᱚᱱ ᱫᱚ ᱪᱮᱫ ᱠᱟᱱᱟ? ᱠᱟᱨᱚᱱ ᱫᱚ ᱦᱩᱭᱩᱜ ᱠᱟᱱᱟ ᱱᱚᱣᱟ, ᱥᱟᱸᱜᱮ ᱢᱟᱹᱡᱷᱤ ᱠᱚ ᱟᱹᱛᱩ ᱨᱮ, ᱟᱹᱛᱩ ᱟᱨ ᱥᱚᱢᱟᱡᱽ ᱵᱟᱧᱪᱟᱣ ᱨᱮ ᱵᱟᱠᱚ ᱜᱚᱲᱚᱜ ᱠᱟᱱ᱾ 2 ᱱᱟᱢᱵᱟᱨ ᱠᱟᱨᱚᱱ ᱞᱮᱠᱟᱛᱮ ᱦᱩᱭᱩᱜ ᱠᱟᱱᱟ ᱦᱟᱥᱟ ᱵᱷᱩᱢᱤ, ᱦᱟᱥᱟ, ᱥᱟᱱᱛᱟᱞᱤ ᱨᱟᱡᱽ ᱵᱷᱟᱥᱟ, ᱡᱟᱹᱛᱤ, ᱫᱷᱚᱨᱢᱚ, ᱢᱟᱨᱟᱝ ᱵᱩᱨᱩ, ᱨᱳᱡᱽᱜᱟᱨ, ᱰᱚᱢᱤᱥᱟᱭᱤᱞ ᱥᱚᱝᱨᱚᱠᱠᱷᱚᱱ ᱮᱢᱟᱱ ᱵᱟᱧᱪᱟᱣ ᱨᱮ ᱵᱟᱠᱚ ᱜᱚᱲᱚᱜ ᱠᱟᱱ᱾ ᱱᱚᱣᱟ ᱠᱚ ᱵᱟᱧᱪᱟᱣ ᱞᱟᱹᱜᱤᱫ ᱪᱮᱫᱟᱜ ᱟᱹᱛᱩ ᱨᱮ ᱵᱟᱠᱚ ᱫᱩᱲᱩᱵ ᱠᱟᱱ, ᱱᱚᱣᱟ ᱵᱟᱠᱚ ᱫᱚᱦᱚ ᱟᱠᱟᱫ ᱫᱩᱯᱲᱩᱵ᱾ ᱟᱨ 4 ᱱᱟᱢᱵᱟᱨ ᱠᱟᱨᱚᱱ ᱫᱚ ᱦᱩᱭᱩᱜ ᱠᱟᱱᱟ ᱥᱟᱸᱜᱮ ᱵᱚᱝᱥᱚᱜᱚᱛᱚ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱱᱤᱨᱫᱳᱥ ᱟᱹᱛᱩ ᱥᱚᱢᱟᱡᱽ ᱜᱩᱡᱩᱜ ᱠᱟᱱᱟ᱾ ᱱᱚᱣᱟ ᱠᱚ ᱮᱡᱮᱱᱰᱟ ᱵᱟᱧᱪᱟᱣ ᱞᱟᱹᱜᱤᱫ ᱡᱟᱦᱟᱸᱭ ᱥᱟᱢᱟᱡᱤᱠ ᱨᱟᱡᱽᱱᱳᱭᱛᱤᱠ ᱱᱮᱛᱟ ᱟᱨ ᱥᱚᱝᱜᱚᱴᱷᱚᱱ ᱠᱚ ᱵᱟᱠᱚ ᱨᱚᱲᱟ ᱟᱨ ᱵᱟᱠᱚ ᱠᱟᱹᱢᱤᱭᱟ, ᱩᱱᱠᱩ ᱫᱚ ᱟᱹᱛᱩ ᱟᱨ ᱟᱹᱫᱤᱵᱟᱹᱥᱤ ᱥᱚᱢᱟᱡᱽ ᱜᱚᱜᱚᱡ ᱠᱚ ᱠᱟᱱᱟ ᱠᱚ᱾ ᱱᱩᱠᱩ ᱠᱚ ᱧᱮᱞ ᱩᱨᱩᱢ ᱠᱚᱢᱟ ᱵᱚᱱ᱾ ᱱᱤᱭᱟᱹ ᱜᱮ ᱟᱞᱮ ᱞᱮ ᱯᱨᱚᱪᱟᱨ ᱯᱨᱚᱥᱟᱨ ᱮᱫᱟ᱾ ᱟᱪᱪᱷᱟ ᱜᱚᱢᱠᱮ, ᱟᱯᱮ ᱱᱚᱜᱼᱚᱭ ᱪᱤᱨᱠᱩᱴ ᱯᱮ ᱦᱟᱹᱴᱤᱧᱮᱫ ᱛᱟᱦᱮᱸᱫ, ᱟᱹᱰᱤ ᱱᱟᱭ ᱱᱟᱯᱟᱭ ᱛᱮᱜᱮ ᱯᱮ ᱦᱟᱹᱴᱤᱧ ᱫᱟᱲᱮ ᱠᱟᱣᱫᱟ? ᱦᱳᱭ, ᱟᱵᱚᱣᱟᱜ ᱥᱚᱢᱟᱡᱽ ᱡᱮᱦᱮᱛᱩ ᱵᱩᱞ ᱢᱟᱛᱟᱞ ᱦᱚᱲᱟᱜ ᱛᱤᱨᱮ ᱮᱠᱫᱚᱢ ᱛᱤ ᱪᱩᱯᱩᱫ ᱨᱮ ᱢᱮᱱᱟᱜᱼᱟ, ᱮᱭ ᱠᱟᱨᱚᱱ ᱛᱮ ᱠᱤᱪᱷᱩ ᱵᱩᱞ ᱢᱟᱛᱟᱞ ᱦᱚᱲ ᱟᱞᱮ ᱥᱚᱸᱜᱮ ᱥᱚᱝᱜᱷᱟᱛ ᱥᱨᱤᱥᱴᱤ ᱨᱮᱭᱟᱜ ᱠᱚ ᱪᱮᱥᱴᱟ ᱞᱮᱜᱼᱟ᱾ ᱚᱛᱷᱚᱪᱚ ᱱᱩᱠᱩ ᱢᱟᱛᱟᱞ ᱦᱚᱲ ᱯᱚᱨᱮ ᱠᱚ ᱵᱩᱡᱷᱟᱹᱣ ᱠᱮᱜᱼᱟ ᱡᱮ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ, ᱚᱵᱚᱥᱥᱳᱭ ᱱᱚᱣᱟ ᱥᱚᱪᱮᱛᱚᱱ ᱫᱚ ᱞᱟᱹᱠᱛᱤ ᱠᱟᱱᱟ᱾ ᱟᱵᱚ ᱵᱩᱞ ᱢᱟᱛᱟᱞ ᱠᱟᱨᱚᱱ ᱛᱮᱜᱮ ᱟᱹᱰᱤ ᱛᱟᱭᱚᱢ ᱨᱮ ᱢᱮᱱᱟᱜ ᱵᱚᱱᱟ᱾ ᱱᱚᱣᱟ ᱦᱚᱸ ᱯᱚᱨᱮ ᱥᱚᱞᱦᱮᱭᱮᱱᱟ ᱮᱵᱚᱝ ᱥᱟᱢᱟᱱᱱᱚ ᱢᱤᱫᱴᱟᱝ ᱠᱟᱭᱡᱟᱠ ᱥᱨᱤᱥᱴᱤ ᱞᱮᱱᱟ, ᱡᱩᱫᱤ ᱚᱱᱟ ᱫᱚ ᱥᱚᱞᱦᱮ ᱟᱠᱟᱱᱟ᱾ ᱟᱪᱪᱷᱟ, ᱟᱪᱪᱷᱟ᱾ ᱜᱚᱢᱠᱮ, ᱟᱹᱵᱤᱱ ᱢᱩᱪᱟᱹᱫ ᱨᱮ ᱠᱟᱹᱴᱤᱡ ᱩᱯᱨᱩᱢ ᱞᱟᱹᱭ ᱛᱟᱵᱮᱱ᱾ ᱟᱹᱞᱤᱧ ᱫᱚ ᱦᱩᱭᱩᱜ ᱠᱟᱱᱟᱞᱤᱧ ᱳᱸᱫᱟ ᱵᱞᱚᱠ ᱨᱮᱭᱟᱜ ᱚᱫᱷᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱞᱤᱧ ᱠᱟᱹᱢᱤᱭᱟ᱾ ᱟᱨ ᱥᱚᱝᱜᱚᱴᱷᱚᱱ ᱞᱮᱠᱟ ᱛᱮᱫᱚ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱟᱹᱫᱤᱵᱟᱹᱥᱤ ᱴᱨᱟᱭᱵᱮᱞ ᱮᱢᱯᱞᱚᱭᱤ ᱮᱥᱳᱥᱤᱭᱮᱥᱚᱱ ᱳᱸᱫᱟ ᱵᱞᱚᱠ ᱨᱮᱱ ᱥᱚᱵᱷᱟᱯᱚᱛᱤ᱾ ᱟᱪᱪᱷᱟ᱾ ᱡᱚᱦᱟᱨ ᱜᱮ᱾